ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱲᱟᱢ ᱜᱟᱸᱰᱮ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱢᱟᱹᱭ ᱠᱚ ᱢᱟᱹᱭ, ᱵᱚᱠᱚᱛ ᱠᱩᱲᱤ ᱢᱟᱞᱚᱛᱤᱭᱟᱜ ᱵᱟᱯᱞᱟ ᱨᱮ ᱨᱤᱲᱤᱢ ᱨᱤᱲᱤᱢ ᱛᱩᱢᱫᱟᱹᱜ ᱴᱟᱢᱟᱠ ᱥᱟᱰᱮ ᱟᱸᱫᱳᱲ ᱥᱟᱶᱛᱮ ᱥᱮᱨᱮᱧ ᱢᱟᱹᱭ ᱠᱚ ᱢᱟᱹᱭᱟᱜ ᱞᱩᱛᱩᱨ ᱨᱮ ᱛᱟᱨᱠᱚ ᱛᱟᱹᱯᱤᱧ ᱥᱟᱶᱛᱮ ᱡᱤᱣᱤ ᱫᱚ ᱥᱚᱞᱚᱜ ᱵᱚᱠᱚᱜ ᱜᱚᱫ ᱮᱱ ᱛᱟᱭᱟ᱾ ᱱᱤᱨᱚᱱ ᱡᱤᱣᱤ ᱡᱟᱞᱟᱛᱮ ᱟᱹᱰᱤ ᱵᱤᱪᱷᱚᱠ ᱜᱮ ᱟᱴᱠᱟᱨ ᱠᱮᱫᱟ᱾ ᱩᱢᱮᱨ ᱫᱚ ᱛᱮᱦᱮᱧ 26 ᱥᱮᱨᱢᱟ ᱛᱤᱭᱳᱜᱚᱜ ᱠᱟᱱᱟ᱾ ᱫᱚᱝ ᱮᱱᱮᱡ ᱫᱚᱭ ᱥᱟᱵ ᱟᱠᱟᱱ ᱨᱮᱦᱚᱸ ᱠᱷᱟᱨ ᱥᱟᱞᱟᱜ ᱢᱚᱱᱮ ᱡᱤᱣᱤ ᱫᱚ ᱵᱟᱹᱱᱩᱜ ᱛᱟᱭᱟ᱾ ᱢᱤᱫ ᱟᱠᱷᱲᱟ ᱮᱱᱮᱡ ᱦᱚᱸ ᱛᱚᱨ ᱵᱟᱝ ᱵᱷᱟᱵᱽᱱᱟ ᱥᱟᱞᱟᱜ ᱴᱟᱴᱤ ᱥᱤᱞᱯᱤᱧ ᱨᱮ ᱡᱟᱯᱟᱜ ᱠᱟᱛᱮ ᱩᱭᱦᱟᱹᱨ ᱮᱫᱟ᱾ ᱛᱮᱦᱮᱧ ᱠᱷᱚᱱᱟᱜ 10 ᱥᱮᱨᱢᱟ ᱢᱟᱲᱟᱝ ᱫᱤᱱ ᱨᱮᱭᱟᱜ ᱩᱢᱮᱨ ᱠᱟᱛᱷᱟ ᱦᱚᱭ ᱵᱟᱱᱰᱚ ᱞᱮᱠᱟ ᱜᱩᱨᱞᱟᱹᱜ ᱠᱟᱱᱟ, ᱢᱮᱱᱠᱷᱟᱱ ᱵᱟᱭ ᱦᱩᱫᱤᱥ ᱫᱟᱲᱮᱭᱟᱜ ᱠᱟᱱᱟ ᱟᱹᱠᱷᱤᱨ ᱨᱮᱭᱟᱜ ᱢᱚᱞᱚᱝ ᱫᱚ ᱪᱮᱫ ᱦᱩᱭᱩᱜᱼᱟ᱾ ᱱᱚᱜᱼᱚᱭ ᱱᱚᱝᱠᱟᱱ ᱛᱟᱠ ᱨᱮ ᱩᱱᱤᱭᱟᱜ ᱢᱤᱞᱞᱩᱝ ᱢᱮᱫ ᱟᱦᱟ ᱧᱮᱞᱛᱮ ᱯᱟᱱᱚ ᱮᱸᱜᱟᱛ ᱫᱚᱭ ᱢᱮᱱ ᱠᱮᱫᱟ, ᱮ ᱢᱟᱹᱭ, ᱢᱟᱹᱭ ᱠᱚ, ᱟᱞᱚᱢ ᱵᱷᱟᱵᱽᱱᱟᱜᱼᱟ᱾ ᱟᱢ ᱫᱚ ᱥᱤᱨᱡᱚᱱ ᱪᱟᱸᱫᱚ ᱨᱮᱱ ᱚᱵᱷᱟᱜᱮ ᱫᱩᱞᱟᱹᱲ᱾ ᱪᱟᱸᱫᱚ ᱵᱚᱸᱜᱟ ᱟᱥᱤᱥ ᱛᱤᱨᱤ ᱫᱩᱞᱟᱹᱲ ᱫᱚᱠᱚ ᱧᱟᱢ ᱜᱮᱭᱟ᱾ ᱱᱚᱣᱟ ᱠᱚ ᱥᱤᱠᱷᱱᱟᱹᱛ ᱛᱟᱞᱟᱛᱮ ᱢᱟᱹᱭ ᱠᱚᱣᱟᱜ ᱢᱮᱫ ᱫᱟᱜ ᱦᱤᱰᱤᱨ ᱵᱤᱰᱤᱨ ᱡᱚᱨᱚᱭᱮᱱᱟ᱾ ᱩᱱᱤᱭᱟᱜ ᱨᱟᱜ ᱢᱮᱫ ᱟᱦᱟ ᱧᱮᱞ ᱠᱟᱛᱮ ᱟᱡ ᱵᱟᱵᱟ ᱛᱷᱚᱲᱚᱣᱟᱜ ᱢᱚᱱᱮ ᱫᱚ ᱵᱟᱝ ᱟᱯᱱᱟᱨ ᱞᱮᱱ ᱛᱟᱭᱟ᱾ ᱟᱨ ᱪᱮᱫᱟᱜ ᱜᱮ ᱵᱟᱝ ᱢᱚᱱᱮ ᱫᱚ ᱟᱯᱱᱟᱨᱚᱜ ᱛᱟᱭ? ᱩᱱᱤ ᱛᱚ ᱡᱷᱚᱛᱚ ᱜᱤᱫᱽᱨᱟᱹ ᱜᱮ ᱥᱚᱢᱟᱱ ᱢᱮᱫ ᱛᱮ ᱧᱮᱞ ᱠᱚᱣᱟ᱾ ᱢᱮᱱᱠᱷᱟᱱ ᱚᱠᱚᱭ ᱪᱮᱫ ᱮᱢ ᱢᱮᱛᱟᱭᱟ? ᱫᱤᱥᱚᱢ ᱨᱮᱱ ᱯᱮᱲᱟ ᱯᱟᱹᱲᱦᱟᱹ ᱵᱟᱠᱚ ᱟᱬᱜᱚ ᱞᱮᱱᱛᱮ ᱜᱚᱨᱚᱡᱽ ᱛᱟᱞᱟ ᱢᱟᱹᱭ ᱢᱟᱞᱚᱛᱤᱭᱟᱜ ᱵᱟᱯᱞᱟ ᱜᱮ ᱴᱷᱟᱲᱚ ᱠᱮᱫᱟ᱾ ᱱᱚᱜᱼᱚᱭ ᱱᱚᱝᱠᱟᱱ ᱟᱵᱚᱣᱟᱜ ᱥᱚᱢᱟᱡᱽ ᱨᱮ ᱦᱟᱢᱮᱥᱟ ᱜᱮ ᱦᱩᱭᱩᱜ ᱠᱟᱱᱟ᱾ ᱫᱟᱭᱟ ᱜᱮ ᱢᱟᱹᱭ ᱠᱚ ᱞᱮᱠᱟᱱ ᱟᱭᱢᱟ ᱠᱩᱲᱤ ᱜᱤᱫᱽᱨᱟᱹ ᱦᱮᱱᱚᱥᱛᱟ ᱠᱚ ᱧᱟᱢ ᱫᱟ᱾ ᱛᱷᱚᱲᱚ ᱫᱚ ᱢᱟᱨᱟᱝ ᱢᱟᱹᱭ ᱢᱟᱹᱭ ᱠᱚ ᱛᱟᱦᱮᱱ ᱛᱮ ᱛᱟᱞᱟ ᱢᱟᱹᱭ ᱮᱢᱚᱜ ᱫᱚ ᱵᱟᱭ ᱨᱮᱵᱮᱱ ᱠᱟᱱ ᱛᱟᱦᱮᱱᱟ᱾ ᱢᱮᱱᱠᱷᱟᱱ ᱢᱟᱹᱭ ᱮᱸᱜᱟᱛ ᱟᱯᱟᱛ ᱫᱚ ᱵᱚᱜᱤᱭᱟ, ᱡᱮᱫ ᱦᱚᱸ ᱛᱷᱚᱲᱟ ᱵᱟᱝ ᱠᱷᱟᱴᱟᱜᱼᱟ᱾ ᱛᱟᱞᱟ ᱢᱟᱹᱭ ᱢᱟᱞᱚᱛᱤᱭᱟᱜ ᱵᱟᱯᱞᱟ ᱫᱚ ᱨᱟᱹᱦᱤ ᱪᱟᱹᱰᱟᱹᱞ ᱛᱮ ᱦᱩᱭᱮᱱᱟ᱾ ᱫᱤᱱ ᱪᱟᱞᱟᱜᱼᱟ, ᱵᱚᱪᱷᱚᱨ ᱟᱹᱪᱩᱨ ᱵᱤᱦᱩᱨᱚᱜᱼᱟ, ᱚᱠᱛᱚ ᱱᱟᱹᱭ ᱜᱟᱰᱟ ᱫᱟᱜ ᱞᱮᱠᱟ ᱵᱚᱦᱮᱞ ᱯᱟᱨᱚᱢᱚᱜ ᱠᱟᱱᱟ᱾ ᱢᱟᱹᱭ ᱠᱚᱫᱚ ᱵᱷᱳᱨ ᱞᱤᱞᱤ ᱵᱤᱪᱷᱩ ᱡᱩᱣᱟᱹᱱ ᱩᱢᱮᱨ ᱨᱮ ᱞᱮᱵᱮᱫ ᱟᱠᱟᱫᱟ᱾ ᱛᱷᱤᱨ ᱦᱟᱯᱮ ᱫᱚ ᱪᱤᱠᱟᱹᱛᱮ ᱛᱟᱦᱮᱱᱟ? ᱱᱮᱥᱟᱜ ᱟᱸᱜᱷᱟᱲ ᱨᱟᱹᱥᱤ ᱟᱛᱳ ᱨᱮᱱ ᱢᱟᱭᱱᱚ ᱛᱟᱠᱚ ᱥᱟᱶᱛᱮ ᱱᱟᱢᱟᱞ ᱪᱟᱞᱟᱜ ᱮ ᱜᱚᱴᱟ ᱠᱮᱫᱟ᱾ ᱟᱯᱲᱮᱭᱟᱜ ᱡᱩᱣᱟᱹᱱ ᱩᱢᱮᱨ ᱠᱷᱟᱸᱰᱟᱣ ᱞᱟᱹᱜᱤᱫ ᱨᱩᱵᱮᱱ ᱥᱟᱶ ᱧᱟᱯᱟᱢ ᱞᱮᱱᱟᱭ᱾ ᱚᱱᱮ ᱛᱟᱞᱟ ᱢᱟᱹᱭᱟᱜ ᱵᱟᱯᱞᱟ ᱥᱮᱨᱢᱟ ᱜᱮ, ᱚᱱᱟ ᱠᱤ ᱩᱱᱟᱹᱜ ᱟᱞᱜᱟ ᱛᱮ ᱦᱤᱲᱤᱧᱟ? ᱱᱤᱛ ᱦᱚᱸ ᱟᱭᱟᱜ ᱢᱚᱱᱮ ᱨᱮ ᱵᱤᱸᱫᱤ ᱜᱟᱱᱟᱜ ᱥᱩᱛᱟᱹᱢ ᱞᱮᱠᱟ ᱛᱤᱸᱡᱟᱹᱜ ᱠᱟᱱᱟ᱾ ᱚᱠᱟ ᱡᱚᱠᱷᱮᱡ ᱫᱚ ᱧᱤᱫᱟᱹ 7:30ᱧ ᱦᱩᱢᱩᱨ ᱦᱩᱢᱩᱨ ᱠᱩᱠᱢᱩ ᱛᱮ ᱧᱟᱢᱮ ᱜᱮᱭᱟ᱾ ᱢᱚᱱᱮ ᱵᱟᱝ ᱟᱯᱱᱟᱨᱚᱜ ᱠᱟᱱᱟ᱾ ᱨᱟᱝ ᱛᱟᱸᱵᱟ ᱥᱮᱛᱟᱜ ᱨᱮ ᱵᱮᱲᱟᱭ ᱨᱟᱠᱟᱵ ᱠᱟᱱᱟ᱾ ᱞᱤᱯᱤᱨ ᱡᱷᱤᱯᱤᱨ ᱯᱟᱱᱚ ᱥᱟᱶᱛᱮ ᱨᱩᱜᱽᱰᱤ ᱯᱚᱨᱚᱵᱮ ᱫᱩᱠᱟᱹᱱᱟ᱾ ᱢᱩᱞᱩᱡ ᱢᱟᱪᱷᱟ ᱨᱩᱵᱮᱱ ᱥᱟᱶᱛᱮ ᱧᱟᱯᱟᱢᱮᱱᱟ᱾ ᱟᱹᱰᱤ ᱱᱤᱪᱷᱨᱟᱹ ᱜᱟᱹᱦᱤᱨ ᱢᱟᱪᱷᱟᱛᱮ ᱢᱚᱱᱮ ᱡᱤᱣᱤ ᱫᱚ ᱜᱩᱲᱦᱟᱹᱣ ᱢᱤᱫ ᱮᱱ ᱛᱟᱹᱠᱤᱱᱟ᱾ ᱟᱹᱠᱤᱱᱟᱜ ᱫᱩᱞᱟᱹᱲ ᱛᱟᱯᱮᱥ ᱡᱤᱣᱤ ᱡᱩᱰᱟᱹ ᱥᱮᱛᱮ ᱥᱩᱞᱩᱠ ᱵᱚᱨᱜᱚᱱ ᱥᱚᱝᱥᱟᱨ ᱠᱤᱱ ᱛᱮᱭᱟᱨᱟ᱾ ᱨᱩᱵᱮᱱᱟᱜ ᱚᱱᱠᱟᱱ ᱡᱷᱟᱞᱟᱠ ᱧᱮᱞ ᱠᱟᱛᱮ ᱢᱟᱹᱭ ᱠᱚᱣᱟᱜ ᱪᱮᱦᱚᱨ ᱵᱮᱦᱚᱨ ᱢᱚᱱᱮ ᱫᱚ ᱛᱩᱞᱩᱜ ᱠᱟᱱ ᱫᱚᱦᱚᱜ ᱠᱟᱱ᱾ ᱟᱸᱥ ᱢᱮᱱᱟᱜ ᱛᱟᱭᱟ ᱡᱤᱣᱤ ᱵᱮᱨᱮᱫ ᱛᱟᱞᱟᱛᱮ ᱴᱷᱟᱶ ᱫᱚᱭ ᱦᱟᱢᱮᱴ ᱜᱮᱭᱟ᱾ ᱨᱩᱵᱮᱱ ᱫᱚ ᱢᱟᱹᱭ ᱠᱚᱣᱟᱜ ᱰᱟᱺᱜᱩᱣᱟᱹ ᱦᱚᱨᱟᱥᱤ ᱵᱚᱦᱚᱜ ᱨᱮ ᱛᱤ ᱪᱟᱯᱚ ᱠᱟᱛᱮ ᱮ ᱢᱮᱱ ᱠᱮᱫᱟ, "ᱤᱧ ᱫᱚ ᱟᱢ ᱚᱦᱚᱧ ᱦᱤᱲᱤᱧ ᱠᱮᱢᱟ, ᱟᱢ ᱦᱚᱸ ᱩᱭᱦᱟᱹᱨ ᱫᱚᱦᱚ ᱠᱟᱹᱧᱟᱢ᱾" ᱨᱩᱵᱮᱱᱟᱜ ᱱᱚᱣᱟ ᱞᱟᱞᱚᱪ ᱚᱨᱥᱚᱝ ᱛᱮ ᱢᱟᱹᱭ ᱠᱚᱫᱚ ᱚᱠᱟ ᱦᱟᱴ ᱯᱟᱛᱟ ᱨᱮ ᱧᱟᱯᱟᱢᱚᱜ ᱫᱚ ᱢᱤᱫ ᱛᱤᱞᱢᱤᱧ ᱦᱚᱸ ᱵᱟᱭ ᱦᱤᱲᱤᱧᱟ᱾ ᱞᱤᱯᱤᱨ ᱡᱷᱟᱹᱯᱤᱨ ᱦᱚᱨᱚᱜ ᱵᱟᱸᱫᱮ ᱠᱟᱛᱮ ᱪᱷᱟᱴᱠᱤ ᱡᱩᱛᱟᱹ ᱛᱮ ᱪᱤᱴᱚᱠ ᱪᱚᱴᱚᱠ ᱫᱤᱠᱩ ᱠᱩᱲᱤ ᱞᱮᱠᱟ ᱪᱟᱦᱩᱠ ᱪᱤᱠᱚᱱᱮ ᱛᱟᱲᱟᱢᱟ᱾ ᱨᱩᱵᱮᱱ ᱫᱚ ᱮᱨᱟ ᱩᱨᱩ ᱦᱤᱲᱤᱧ ᱠᱟᱛᱮ ᱱᱟᱱᱟ ᱦᱩᱱᱟᱹᱨ ᱪᱷᱟᱯᱟ ᱥᱟᱹᱲᱤ, ᱥᱚ ᱥᱩᱱᱩᱢ, ᱦᱤᱢᱟᱱᱤ ᱠᱚᱭ ᱮᱢᱟᱭᱟ᱾ ᱩᱠᱩ ᱪᱩᱠᱩ ᱢᱤᱦᱩ ᱢᱮᱨᱚᱢ ᱟᱹᱠᱷᱨᱤᱧ ᱠᱟᱛᱮ ᱢᱟᱹᱭ ᱠᱚᱣᱟᱜ ᱥᱟᱱᱟᱢ ᱞᱮᱠᱟᱱᱟᱜ ᱢᱚᱱᱮ ᱵᱚᱫᱷᱟᱣ ᱛᱟᱭᱟᱭ᱾ ᱚᱱᱟᱛᱮ ᱢᱟᱹᱭ ᱠᱚᱣᱟᱜ ᱛᱟᱲᱟᱢ ᱜᱟᱸᱰᱮ ᱡᱤᱣᱤ ᱫᱚ ᱨᱟᱹᱥᱠᱟᱹ ᱨᱮ ᱟᱸᱫᱽᱢᱟᱸᱫᱟᱜ ᱠᱟᱱᱟ᱾ ᱦᱟᱹᱞᱤ ᱦᱟᱹᱲᱭᱟᱹᱨ ᱢᱚᱱᱮ ᱫᱚ ᱢᱚᱦᱚᱠ ᱵᱟᱦᱟ ᱞᱮᱠᱟ ᱦᱤᱸᱥᱤᱫ ᱦᱚᱭᱛᱮ ᱚᱴᱟᱝ ᱵᱟᱲᱟᱭ ᱠᱟᱱᱟ᱾ ᱟᱭᱢᱟ ᱫᱤᱱ ᱠᱷᱚᱱᱟᱜ ᱚᱲᱟᱜ ᱤᱫᱤᱭᱮ ᱟᱸᱥ ᱟᱠᱟᱫᱮᱭᱟ᱾ ᱱᱩᱱᱟᱹᱜ ᱛᱟᱭ ᱠᱮᱴᱮᱡ ᱡᱤᱣᱤ ᱢᱤᱫ ᱴᱩᱠᱩᱱ ᱦᱚᱸ ᱵᱟᱭ ᱫᱟᱲᱮᱭᱟᱜ ᱠᱟᱱᱟ᱾ ᱦᱤᱨᱚᱢ ᱥᱤᱠᱲ ᱥᱮᱸᱜᱮᱞ ᱥᱤᱝ ᱟᱛᱟᱨ ᱫᱚ ᱚᱠᱚᱨᱮ ᱵᱚᱛᱚᱨᱟᱜ ᱠᱟᱱᱟ? ᱵᱤᱡᱽᱞᱤ ᱢᱟᱞᱠᱟᱣ ᱠᱷᱮᱞᱳᱰ ᱛᱮ ᱛᱟᱲᱟᱢ ᱜᱟᱸᱰᱮ ᱢᱚᱱᱮ ᱡᱤᱣᱤ ᱫᱚ ᱛᱟᱨᱠᱚ ᱛᱟᱹᱯᱤᱧᱚᱜ ᱠᱟᱱᱟ᱾ ᱱᱟᱢᱟᱞ ᱪᱟᱞᱟᱜ ᱠᱤᱱ ᱜᱚᱴᱟ ᱠᱮᱫᱟ᱾ ᱱᱟᱢᱟᱞ ᱯᱟᱹᱨᱠᱟᱹᱣ ᱦᱚᱲ ᱫᱚ ᱫᱚᱢᱮ ᱛᱟᱠᱚ ᱨᱟᱹᱥᱠᱟᱹ᱾ ᱨᱩᱵᱮᱱᱟᱜ ᱪᱮᱦᱚᱨ ᱵᱮᱦᱚᱨ ᱠᱟᱛᱷᱟ ᱛᱮ ᱢᱟᱹᱭ ᱠᱚᱫᱚ ᱥᱤᱢᱨᱟᱜ ᱧᱤᱫᱟᱹ ᱠᱷᱚᱱᱟᱜ ᱫᱷᱩᱨᱤ ᱫᱷᱟᱹᱢᱯᱤ ᱞᱮ ᱥᱟᱹᱛᱟᱹᱜ ᱠᱟᱱᱟ᱾ ᱥᱮᱛᱟᱜᱚᱜ ᱛᱚᱨ ᱰᱚᱰᱮ ᱨᱮ ᱜᱟᱱᱮᱥᱟᱱᱤ ᱢᱮᱱᱟᱭᱟ᱾ ᱨᱟᱝ ᱛᱟᱸᱵᱟ ᱞᱮᱠᱟ ᱵᱮᱲᱟᱭ ᱡᱷᱟᱞᱠᱟᱜ ᱠᱟᱱᱟ᱾ ᱨᱩᱵᱮᱱ ᱥᱟᱸᱜᱟᱛ ᱛᱟᱠᱚ ᱦᱚᱸ ᱵᱟᱥ ᱠᱷᱚᱱᱟᱜ ᱟᱬᱜᱚ ᱠᱟᱛᱮ ᱜᱚᱭᱚᱨ ᱜᱟᱹᱰᱤ ᱛᱮᱠᱚ ᱵᱚᱞᱚᱜᱼᱟ᱾ ᱥᱟᱹᱨᱤᱜᱮ ᱠᱟᱨᱟᱢ ᱰᱟᱹᱨ, ᱱᱤᱭᱟᱹ ᱫᱷᱟᱣ ᱡᱩᱫᱤ ᱨᱩᱵᱮᱱ ᱥᱟᱸᱜᱟᱛ ᱵᱟᱭ ᱫᱚᱦᱚᱧᱟ, ᱮᱸᱰᱮᱠᱷᱟᱱ ᱜᱚᱲᱚᱣᱟᱹᱧ ᱯᱮ᱾ ᱦᱚᱴᱚᱜ ᱨᱮ ᱜᱟᱢᱪᱷᱟ ᱵᱟᱝ ᱞᱮᱠᱟᱛᱮ ᱨᱟᱭᱱᱟ ᱵᱟᱡᱟᱨ ᱵᱚᱱ ᱚᱨ ᱟᱹᱪᱩᱨᱮᱭᱟ᱾ ᱱᱟᱭᱱᱚ ᱛᱟᱹᱠᱤᱱᱟᱜ ᱜᱟᱞᱢᱟᱨᱟᱣ ᱛᱟᱹᱯᱤᱥ ᱛᱮ ᱥᱴᱮᱥᱚᱱ ᱨᱮ ᱜᱚᱭᱚᱨ ᱜᱟᱹᱰᱤ ᱨᱮᱭᱟᱜ ᱛᱟᱨᱠᱚ ᱟᱲᱟᱝ ᱟᱸᱡᱚᱢᱮᱱᱟ᱾ ᱨᱮᱜᱮ ᱯᱮᱴᱮ ᱥᱮᱠ ᱥᱚᱵᱚᱡ ᱠᱚ ᱥᱟᱹᱛ ᱟᱠᱟᱱᱟ᱾ ᱯᱤᱲᱤ ᱨᱮ ᱵᱤᱨᱤ ᱥᱚᱲᱮ ᱜᱷᱮᱸᱴ ᱢᱮᱱᱟᱜᱼᱟ᱾ ᱚᱱᱟ ᱥᱴᱮᱥᱚᱱ ᱨᱮᱠᱚ ᱡᱚᱢᱟ᱾ ᱚᱠᱛᱮ ᱱᱟᱹᱯᱤᱛ ᱠᱚ ᱧᱟᱯᱟᱢᱮᱱᱟ᱾ ᱠᱩᱞᱤ ᱠᱩᱯᱞᱤ ᱡᱚᱝ ᱠᱟᱱᱟ ᱠᱚ, "ᱟᱯᱮ ᱫᱚ ᱛᱤᱢᱤᱱ ᱨᱮᱪᱚᱝ ᱚᱠᱟ ᱜᱟᱹᱰᱤ ᱛᱮᱯᱮ ᱦᱮᱡ ᱮᱱᱟ?" ᱨᱩᱵᱮᱱ ᱢᱟ ᱚᱠᱚᱭᱮ ᱟᱹᱪᱩ ᱠᱮᱫᱮ ᱞᱮᱠᱟ ᱪᱩᱨᱤ ᱢᱟᱴᱮ ᱯᱟᱱ ᱠᱚ ᱦᱟᱛᱟᱣ ᱠᱟᱛᱮ ᱢᱟᱹᱭ ᱠᱚ ᱛᱤᱨᱮ ᱪᱟᱞ ᱟᱫᱮᱭᱟ᱾ ᱢᱟᱭᱱᱚ ᱢᱟ ᱯᱟᱱ ᱡᱚᱢ ᱠᱟᱛᱮ ᱟᱞᱟᱝ ᱫᱚ ᱛᱩᱫ ᱠᱟᱛᱮ ᱧᱮᱞᱮᱫ ᱛᱟᱭᱟ᱾ ᱩᱱᱠᱩᱣᱟᱜ ᱦᱟᱹᱭᱯᱷᱟᱹᱭ ᱦᱮᱞᱢᱮᱞ ᱧᱮᱞ ᱠᱟᱛᱮ ᱫᱤᱠᱩ ᱯᱩᱥᱤ ᱫᱚᱠᱚ ᱦᱟᱦᱟᱲᱟᱜ ᱮᱱᱟ᱾ ᱜᱷᱟᱱᱮᱠ ᱰᱚᱸᱰᱮᱠ ᱛᱟᱭᱚᱢ ᱛᱮᱜᱮ ᱜᱚᱭᱚᱨ ᱜᱟᱹᱰᱤ ᱦᱮᱡ ᱮᱱᱟ᱾ ᱦᱩᱲᱟᱹ ᱦᱟᱯᱴᱟ ᱜᱟᱹᱰᱤ ᱨᱮ ᱫᱮᱡᱚᱜ ᱛᱚᱨ ᱦᱚᱸ ᱵᱟᱝ ᱯᱟᱛᱟ ᱨᱟᱦᱟᱛᱮ ᱥᱮᱨᱮᱧ ᱟᱱ ᱢᱟᱱᱟᱣ ᱮᱱᱟ᱾ ᱟᱨᱦᱚᱸ ᱥᱴᱮᱥᱚᱱ ᱨᱮ ᱜᱟᱹᱰᱤ ᱛᱷᱟᱠ ᱫᱟᱢᱟᱭᱮᱱᱟ᱾ ᱵᱩᱨᱩᱫ ᱵᱩᱨᱩᱫ ᱠᱟᱹᱢᱤᱭᱟᱱ ᱦᱚᱲ ᱠᱚ ᱥᱚᱦᱚᱨ ᱥᱮᱴᱮᱨᱮᱱᱟ᱾ ᱠᱤᱥᱟᱹᱬ ᱚᱲᱟᱜ ᱨᱮ ᱩᱯᱩᱲ ᱫᱷᱩᱯᱩᱲ ᱠᱟᱹᱢᱤ ᱠᱟᱹᱥᱱᱤ ᱛᱮᱠᱚ ᱟᱠᱟᱭ ᱨᱟᱸᱫᱟᱭᱚᱜ ᱠᱟᱱᱟ᱾ ᱥᱤᱢᱨᱟᱜ ᱠᱷᱚᱱᱟᱜ ᱠᱤᱥᱟᱹᱬ ᱫᱟᱹᱲᱟᱹᱣ ᱫᱟᱹᱲᱟᱹᱣ ᱦᱚᱦᱚ ᱠᱟᱛᱮ ᱮ ᱵᱮᱨᱮᱫ ᱠᱚᱣᱟ᱾ ᱱᱚᱰᱮ ᱫᱚ ᱫᱩᱲᱩᱵ ᱜᱟᱸᱰᱮ ᱠᱚᱣᱟᱜ ᱯᱟᱨᱟᱝᱜᱚᱛ ᱫᱚ ᱵᱟᱹᱱᱩᱜᱼᱟ᱾ ᱠᱟᱹᱢᱤ ᱞᱮᱠᱷᱟᱱ ᱜᱮ ᱠᱩᱲᱟᱹᱭ ᱫᱚ, ᱫᱩᱲᱩᱵ ᱨᱮᱫᱚ ᱦᱟᱴᱟᱜ ᱦᱟᱴᱟᱜ ᱫᱚ ᱵᱟᱝ ᱧᱟᱯᱟᱢᱟ᱾ ᱩᱯᱩᱲ ᱫᱷᱩᱯᱩᱲ ᱠᱤᱥᱟᱹᱬ ᱠᱟᱹᱢᱤ ᱢᱩᱪᱟᱹᱫ ᱮᱱᱟ᱾ ᱥᱟᱠᱨᱟᱛ ᱞᱟᱦᱟ ᱜᱮ ᱚᱲᱟᱜ ᱨᱩᱣᱟᱹᱲ ᱨᱮᱭᱟᱜ ᱛᱟᱨᱟᱥ ᱵᱟᱡᱟᱣ ᱮᱱᱟ᱾ ᱚᱱᱛᱮ ᱛᱚᱨᱟ ᱜᱮ ᱨᱩᱵᱮᱱ ᱫᱚ ᱢᱟᱹᱭ ᱠᱚᱭ ᱤᱫᱤ ᱠᱮᱫᱮᱭᱟ᱾ ᱱᱚᱛᱮ ᱨᱩᱵᱮᱱᱟᱜ ᱠᱚᱴᱠᱤᱱᱟ ᱯᱷᱮᱨ ᱠᱟᱹᱴᱤ ᱧᱮᱞ ᱠᱟᱛᱮ ᱪᱩᱲᱟᱹ ᱫᱚ ᱵᱚᱦᱚᱜ ᱨᱮ ᱪᱮᱴᱮᱨ ᱧᱩᱨ ᱟᱫᱮ ᱞᱮᱠᱟᱭ ᱟᱴᱠᱟᱨ ᱠᱮᱫᱟ᱾ ᱮᱛᱠᱟ ᱥᱤᱠᱟᱹᱲ ᱚᱴᱟᱝ ᱡᱟᱫᱽᱜᱚ ᱟᱫᱮᱭᱟ᱾ ᱚᱱᱟᱛᱮ ᱪᱟᱪᱟᱨ ᱦᱟᱛ ᱜᱮ ᱡᱷᱟᱢᱥᱟᱹ ᱠᱮᱫ ᱠᱤᱱᱟᱭ᱾ ᱢᱮᱱ ᱱᱤᱛᱚᱜ ᱜᱮ ᱱᱚᱣᱟ ᱚᱲᱟᱜ ᱠᱷᱚᱱᱟᱜ ᱵᱟᱦᱨᱮᱜ ᱵᱮᱱ᱾ ᱱᱟᱢᱟᱞᱤ ᱦᱚᱲ ᱫᱚ ᱵᱷᱟᱜᱮᱭᱟ ᱢᱟᱹᱞᱤ ᱠᱩᱲᱟᱹᱭ ᱵᱮᱱ ᱟᱹᱜᱩ ᱟᱠᱟᱫᱟ᱾ ᱦᱟᱲᱟᱢ ᱩᱢᱮᱨ ᱨᱮᱢ ᱛᱤᱭᱳᱜ ᱮᱫᱟ᱾ ᱞᱟᱡᱟᱣ ᱫᱚ ᱵᱟᱹᱱᱩᱜ ᱛᱟᱢᱟ? ᱵᱟᱵᱟᱨ ᱜᱚᱴᱟᱝ ᱜᱤᱫᱽᱨᱟᱹ ᱢᱮᱱᱟᱜ ᱠᱤᱱ ᱛᱟᱢᱟ᱾ ᱢᱤᱫ ᱨᱩᱛᱤ ᱚᱨᱡᱚᱱ ᱵᱟᱹᱱᱩᱜᱼᱟ᱾ ᱢᱤᱫᱴᱟᱝ ᱮ ᱵᱮᱨᱮᱫ ᱠᱷᱟᱱ ᱟᱨ ᱢᱤᱫᱴᱟᱝ ᱢᱟ ᱛᱷᱚᱨ ᱠᱮᱦᱮᱨ ᱠᱮᱦᱮᱨ ᱮ ᱜᱤᱛᱤᱡ ᱠᱚᱜᱼᱟ᱾ ᱦᱚᱲ ᱦᱚᱸ ᱪᱮᱫ ᱠᱚ ᱢᱮᱛᱟᱢᱟ? ᱟᱴᱟᱞ ᱜᱟᱸᱡᱟᱞᱮᱢ ᱡᱷᱟᱹᱞᱤ ᱟᱹᱜᱩᱭᱮᱫ ᱠᱚᱣᱟ᱾ ᱩᱱᱠᱤᱱᱟᱜ ᱥᱚᱸᱜᱮ ᱥᱤᱠᱟᱹᱲ ᱮᱯᱮᱨ ᱦᱮᱸᱰᱮᱡ ᱛᱮ ᱢᱟᱹᱭ ᱠᱚᱣᱟᱜ ᱢᱚᱱᱮ ᱫᱚ ᱟᱹᱛᱨᱩᱧᱚᱜ ᱠᱟᱱᱟ᱾ ᱵᱚᱛᱚᱨ ᱥᱟᱛᱟᱞᱟ ᱞᱩᱠᱩᱫ ᱞᱩᱠᱩᱫ ᱟᱛᱟᱝ ᱯᱤᱸᱰᱟᱹ ᱠᱩᱰᱟᱹᱢ ᱨᱮ ᱫᱩᱲᱩᱵ ᱦᱮᱱᱟᱭᱟ᱾ ᱧᱤᱫᱟᱹ 7:30 ᱚᱠᱟᱛᱮ ᱪᱟᱞᱟᱜᱼᱟ? ᱪᱩᱲᱟᱹ ᱫᱚ ᱢᱟᱹᱭ ᱠᱚᱣᱟᱜ ᱫᱩᱲᱩᱵ ᱛᱟᱦᱮᱱ ᱵᱟᱭ ᱥᱟᱦᱟᱣ ᱫᱟᱲᱮᱭᱟᱫᱟ᱾ ᱚᱠᱛᱚ ᱵᱟᱹᱛᱟᱹᱲᱤ ᱫᱟᱠᱟ ᱴᱩᱠᱩᱡ ᱨᱮ ᱪᱚᱸᱫᱟ ᱢᱮᱱᱟᱜ ᱫᱟᱜ ᱫᱚ ᱞᱚᱞᱚ ᱩᱨᱜᱩᱢ ᱠᱷᱚᱱᱟᱜ ᱯᱟᱨᱚᱢ ᱜᱚᱫᱚᱜ ᱠᱟᱱᱟ᱾ ᱜᱤᱨ ᱜᱤᱨ ᱚᱲᱟᱜ ᱛᱮ ᱧᱤᱨ ᱵᱚᱞᱚᱭᱮᱱᱟ᱾ ᱢᱤᱫ ᱡᱟᱢ ᱵᱟᱹᱴᱤ ᱞᱚᱞᱚ ᱫᱟᱜ ᱵᱷᱩᱨᱟᱹ ᱯᱮᱨᱮᱡ ᱠᱟᱛᱮ ᱢᱟᱹᱭ ᱠᱚᱣᱟᱜ ᱦᱚᱲᱢᱚ ᱨᱮ ᱟᱨᱮᱡ ᱨᱮᱭᱟᱜ ᱫᱚᱭ ᱠᱩᱨᱩᱢᱩᱴᱩ ᱞᱮᱫᱟ᱾ ᱢᱮᱱᱠᱷᱟᱱ ᱢᱟᱹᱭ ᱠᱚᱫᱚ ᱫᱤᱥᱟᱹ ᱛᱤᱭᱳᱜ ᱜᱚᱫ ᱠᱮᱫᱟ᱾ ᱮᱛᱟᱝ ᱮᱛᱟᱝ ᱞᱚᱞᱚ ᱩᱨᱜᱩᱢᱮ ᱧᱟᱢᱟᱱᱟ᱾ ᱢᱟᱹᱭ ᱠᱚᱣᱟᱜ ᱠᱤᱠᱤᱭᱟᱹᱣ ᱟᱲᱟᱝ ᱨᱟᱜ ᱟᱸᱡᱚᱢᱮᱱᱟ᱾ ᱨᱩᱵᱮᱱ ᱮᱫᱨᱮ ᱵᱟᱭ ᱥᱟᱢᱵᱲᱟᱣ ᱫᱟᱲᱮᱭᱟᱫᱟ᱾ ᱪᱩᱲᱟᱹ ᱵᱚᱦᱚᱜ ᱡᱷᱩᱴᱤᱭᱟᱹᱣ ᱠᱟᱛᱮ ᱫᱟᱞ ᱯᱷᱚᱨᱚ ᱠᱮᱫ ᱛᱟᱭᱟ᱾ ᱢᱚᱞᱚᱝ ᱢᱚᱞᱚᱝ ᱛᱮ ᱢᱟᱭᱟᱝ ᱦᱚᱲᱭᱚᱨ ᱟᱬᱜᱚᱱ ᱠᱟᱱ ᱛᱟᱭᱟ᱾ ᱱᱚᱜᱼᱚᱭ ᱱᱚᱝᱠᱟᱱ ᱫᱚᱥᱟ ᱛᱮ ᱜᱤᱫᱟᱹᱨ ᱠᱤᱱ ᱫᱚ ᱠᱟᱹᱦᱩ ᱠᱩᱲᱤ ᱨᱟᱜ ᱠᱤᱱ ᱮᱦᱚᱵ ᱠᱮᱫᱟ᱾ ᱨᱩᱵᱮᱱ ᱩᱱ ᱫᱚ ᱵᱩᱞ ᱡᱷᱩᱠᱟᱹᱲ ᱛᱟᱦᱮᱸ ᱠᱟᱱᱟ᱾ ᱡᱷᱩᱠᱟᱹᱲ ᱥᱟᱞᱟᱜ ᱫᱩᱲᱩᱵ ᱵᱟᱭ ᱛᱟᱦᱮᱸ ᱞᱮᱱᱟ᱾ ᱦᱩᱞᱟᱹᱥ ᱡᱤᱣᱤ ᱛᱮ ᱢᱟᱹᱭ ᱠᱚᱣᱟᱜ ᱛᱩᱱᱠᱷᱤ ᱫᱩᱠᱟᱹᱱᱟ᱾ ᱜᱟᱨᱡᱟᱣ ᱛᱮ ᱦᱚᱦᱚ ᱠᱮᱫᱟ᱾ ᱢᱮᱱᱠᱷᱟᱱ ᱢᱟᱹᱭ ᱠᱚᱣᱟᱜ ᱚᱠᱟ ᱟᱲᱟᱝ ᱜᱮ ᱞᱩᱛᱩᱨ ᱨᱮ ᱵᱟᱝ ᱛᱟᱨᱠᱚ ᱟᱫᱮᱭᱟ᱾ ᱚᱱᱟᱛᱮ ᱵᱤᱪᱷᱚᱠ ᱡᱟᱞᱟᱛᱮ ᱢᱟᱹᱭ ᱠᱚ ᱟᱯᱟᱵᱟᱨᱮ ᱚᱲᱟᱜ ᱥᱮᱫ ᱮ ᱢᱚᱦᱰᱟᱭᱮᱱᱟ᱾ ᱢᱮᱱᱠᱷᱟᱱ ᱢᱟᱹᱭ ᱠᱚ ᱛᱟᱹᱠᱤᱱ ᱠᱤᱱ ᱧᱟᱯᱟᱢ ᱞᱮᱱᱟ ᱥᱮ ᱵᱟᱝ, ᱚᱱᱟ ᱫᱚ ᱧᱩᱛᱟᱹᱛ ᱨᱮᱜᱮ ᱮᱥᱮᱫ ᱛᱟᱦᱮᱸᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾